ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱱᱚᱣᱟ ᱵᱷᱞᱚᱜᱥ ᱵᱞᱩ ᱵᱟᱵᱟ ᱪᱮᱱᱮᱞ ᱨᱮ ᱡᱚᱛᱚ ᱦᱚᱲ ᱜᱮ, ᱥᱚᱨᱤ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ ᱟᱨ ᱥᱟᱹᱜᱩᱱ ᱥᱮᱛᱟᱜ᱾ ᱤᱧᱟᱹᱜ ᱵᱷᱞᱚᱜᱥ ᱵᱞᱩ ᱵᱟᱵᱟ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱟᱥᱟᱭᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱤᱧ ᱫᱚ ᱵᱩᱡᱽ ᱠᱟᱫᱟ ᱯᱮ ᱡᱚᱛᱚ ᱦᱚᱲ ᱚᱲᱟᱜ ᱤᱧ ᱦᱮᱡ ᱠᱟᱱᱟ᱾ ᱛᱚ ᱚᱲᱟᱜ ᱦᱮᱡ ᱠᱟᱛᱮ ᱪᱤᱠᱟᱹ ᱠᱟᱱᱟ, ᱢᱟ ᱛᱟᱠᱚ ᱡᱚᱛᱚ ᱦᱟᱱᱛᱮ ᱱᱟᱛᱮ ᱠᱚ ᱪᱟᱞᱟᱣ, ᱢᱟ ᱫᱚ ᱠᱟᱹᱢᱤ ᱪᱟᱞᱟᱣᱱᱟᱭ᱾ ᱟᱨ ᱤᱧ ᱫᱚ ᱛᱟᱦᱮᱸ ᱤᱧᱟᱹᱜ ᱠᱟᱹᱴᱤᱡ ᱮᱠᱟᱣᱩᱱᱴ ᱨᱮ ᱠᱟᱹᱴᱤᱡ ᱢᱟᱱᱮ ᱜᱚᱱᱰᱚᱜᱳᱞ ᱦᱩᱭ ᱠᱟᱱ ᱛᱤᱧᱟᱹ᱾ ᱜᱚᱱᱰᱚᱜᱳᱞ ᱵᱚᱞᱛᱮ ᱪᱮᱫ ᱞᱮᱠᱟ, ᱢᱟᱱᱮ ᱴᱟᱠᱟ ᱵᱟᱝ ᱛᱩᱞᱟᱹᱣ ᱜᱟᱱᱚᱜ ᱠᱟᱱ ᱛᱤᱧᱟᱹ ᱟᱨ ᱤᱧᱟᱹᱜ ᱫᱚ ᱮᱴᱤᱮᱢ ᱵᱟᱹᱱᱩᱜ ᱛᱤᱧᱟᱹ᱾ ᱛᱚ ᱚᱱᱟ ᱠᱚ ᱦᱮᱡ ᱠᱟᱱ ᱛᱤᱧᱟᱹ, ᱛᱚ ᱚᱱᱟ ᱠᱚ ᱟᱹᱜᱩ ᱜᱮ ᱛᱮᱦᱮᱧ ᱵᱮᱝᱠ ᱤᱧ ᱪᱟᱞᱟᱣ ᱞᱟᱹᱜᱤᱫ᱾ ᱠᱟᱨᱚᱱ ᱡᱚᱠᱷᱚᱱ ᱤᱧ ᱯᱷᱚᱨᱢ ᱤᱧ ᱯᱷᱤᱞᱟᱯ ᱞᱮᱫᱟ, ᱤᱧ ᱫᱚᱧ ᱞᱟᱹᱭ ᱞᱮᱫᱟ ᱡᱮ ᱤᱧ ᱫᱚ ᱚᱲᱟᱜ ᱜᱮ, ᱢᱟᱱᱮ ᱚᱱᱟᱨᱮ ᱢᱤᱫᱴᱮᱱ ᱚᱱᱠᱟ ᱤᱭᱟᱹ ᱛᱟᱦᱮᱸ ᱠᱟᱱᱟ ᱡᱮ ᱟᱢ ᱫᱚ ᱚᱠᱟ ᱠᱷᱚᱱᱮᱢ ᱦᱟᱛᱟᱣᱟ, ᱢᱟᱱᱮ ᱵᱮᱝᱠ ᱠᱷᱚᱱᱮᱢ ᱦᱟᱛᱟᱣᱟ ᱥᱮ ᱚᱲᱟᱜ ᱨᱮᱜᱮ᱾ ᱟᱫᱚ ᱤᱧ ᱫᱚᱧ ᱞᱟᱹᱭ ᱞᱮᱫᱟᱹᱧ ᱡᱮ ᱚᱲᱟᱜ ᱨᱮᱜᱮᱧ ᱨᱤᱥᱤᱵᱷᱟ, ᱠᱤᱱᱛᱩ ᱚᱱᱟ ᱵᱟᱝ ᱦᱩᱭ ᱠᱟᱱᱟ, ᱵᱟᱹᱧ ᱵᱟᱲᱟᱭᱟ ᱪᱤᱠᱟᱹᱛᱮ᱾ ᱢᱟᱱᱮ ᱚᱱᱟ ᱤᱭᱟᱹ ᱨᱮᱜᱮ ᱠᱚ, ᱵᱮᱝᱠ ᱨᱮᱜᱮ ᱦᱮᱡ ᱠᱟᱱᱟ, ᱚᱸᱰᱮ ᱠᱷᱚᱱᱟᱜ ᱠᱚ ᱯᱷᱳᱱ ᱟᱹᱫᱤᱧ ᱛᱟᱦᱮᱸᱫ ᱠᱚ, ᱟᱹᱰᱤ ᱫᱤᱱ ᱨᱮᱠᱚ ᱯᱷᱳᱱ ᱟᱹᱫᱤᱧ ᱛᱟᱦᱮᱸᱫ ᱠᱚ᱾ ᱛᱚ ᱦᱟᱸᱰᱮ ᱠᱷᱚᱱᱟᱜ ᱵᱟᱹᱧ ᱦᱮᱡ ᱠᱟᱱ ᱦᱚᱛᱮᱡ ᱛᱮ ᱵᱟᱹᱧ ᱪᱟᱞᱟᱣ ᱠᱟᱱ ᱛᱟᱦᱮᱸᱫ ᱤᱧ᱾ ᱛᱚ ᱛᱮᱦᱮᱧ ᱤᱧ ᱦᱮᱡ ᱠᱟᱱᱟ, ᱠᱤᱱᱛᱩ ᱚᱱᱟ ᱞᱟᱦᱟᱨᱮ ᱪᱚ ᱤᱧ ᱩᱫᱩᱜ ᱟᱯᱮ ᱞᱟᱹᱜᱤᱫ ᱤᱧ ᱫᱤᱫᱤ ᱛᱮᱦᱮᱧ ᱪᱮᱫ ᱮ ᱩᱛᱩᱭᱮᱫᱟ᱾ ᱛᱮᱦᱮᱧ ᱩᱱᱤ ᱩᱛᱩ ᱫᱟᱠᱟᱭᱮᱫ ᱛᱟᱞᱮᱭᱟᱭ᱾ ᱟᱨ ᱛᱮᱦᱮᱧ ᱢᱤᱫᱴᱮᱱ ᱥᱯᱮᱥᱟᱞ ᱢᱮᱱᱩ ᱢᱮᱱᱟᱜ ᱛᱟᱞᱮᱭᱟ, ᱢᱟᱱᱮ ᱵᱟᱨᱭᱟ ᱜᱮ, ᱠᱤᱱᱛᱩ ᱚᱲᱟᱜ ᱨᱮ ᱱᱚᱣᱟ ᱫᱚ ᱢᱟᱱᱮ ᱪᱮᱫ ᱤᱧ ᱞᱟᱹᱭᱟ, ᱦᱮᱡ ᱠᱟᱹᱱᱟᱹᱧ, ᱚᱱᱟ ᱫᱚ ᱛᱟᱹᱨᱤᱧ ᱫᱚᱢᱮᱧ ᱠᱩᱥᱤᱭᱟᱜᱼᱟ, ᱤᱧᱟᱹᱜ ᱟᱹᱰᱤ ᱯᱷᱮᱵᱟᱨᱮᱴ ᱠᱟᱱ ᱛᱤᱧᱟᱹ᱾ ᱛᱚ ᱴᱷᱤᱠ ᱜᱮᱭᱟ, ᱪᱚᱞᱚ ᱧᱮᱞ ᱞᱮᱜᱮ ᱵᱚᱱ᱾ ᱱᱚᱜᱼᱚᱭ ᱛᱚᱨᱟ ᱫᱤᱫᱤ ᱩᱛᱩᱭᱮᱫᱟᱭ ᱛᱮᱦᱮᱧ ᱫᱚ᱾ ᱞᱟᱡᱟᱜ ᱠᱟᱱᱟ, ᱵᱟᱹᱧ ᱩᱫᱩᱜ ᱢᱮᱭᱟ ᱢᱟ᱾ ᱪᱮᱫ ᱠᱚ ᱞᱟᱹᱭᱟ, ᱦᱟᱥᱟ ᱪᱮᱞᱟᱝ ᱨᱮ, ᱱᱚᱣᱟ ᱫᱚ ᱟᱹᱛᱩ ᱥᱮᱱᱟᱜ ᱥᱯᱮᱥᱟᱞ ᱤᱭᱟᱹ, ᱦᱟᱥᱟ ᱪᱮᱞᱟᱝ ᱨᱮ ᱩᱛᱩ ᱫᱚᱢᱮ ᱥᱤᱵᱤᱞᱟ ᱞᱟᱹᱭ ᱟᱠᱚ᱾ ᱤᱧ ᱫᱚ ᱢᱟᱱᱮ ᱪᱤᱠᱮᱱ ᱦᱟᱰᱰᱤ᱾ ᱪᱤᱠᱮᱱ ᱦᱟᱰᱰᱤ ᱫᱚ ᱵᱟᱝ, ᱪᱮᱫ ᱦᱟᱺᱰᱤ ᱥᱮ ᱪᱮᱫ ᱠᱚ ᱞᱟᱹᱭ ᱫᱚ? ᱡᱟᱠ ᱜᱮ, ᱚᱱᱮ ᱚᱱᱟ ᱩᱛᱩᱭᱮᱫᱟᱭ ᱛᱮᱦᱮᱧ ᱫᱚ᱾ 200-400 ᱠᱟᱛᱮ ᱚᱱᱟ ᱯᱩᱱᱭᱟᱹ ᱜᱟᱱ ᱛᱟᱦᱮᱱᱟ ᱠᱳᱞᱠᱟᱛᱟ ᱨᱮ᱾ ᱱᱚᱰᱮ ᱵᱟᱵᱟ, ᱤᱧ ᱫᱚ ᱱᱚᱰᱮ ᱜᱮ ᱚᱲᱟᱜ ᱨᱮᱜᱮ ᱤᱭᱟᱹᱭᱟ, ᱦᱟᱥᱟ ᱪᱮᱞᱟᱝ ᱨᱮ᱾ ᱚᱱᱟ ᱦᱟᱥᱟ ᱪᱮᱞᱟᱝ ᱨᱮᱠᱚ ᱤᱭᱟᱹᱭᱟ, ᱚᱱᱮ ᱚᱱᱟ ᱚᱱᱠᱟ᱾ ᱟᱨ ᱱᱚᱜᱼᱚᱭ ᱯᱩᱨᱟᱹ ᱮᱠᱫᱚᱢ ᱟᱹᱰᱤ ᱭᱟᱢᱤ ᱧᱮᱞᱚᱜ ᱠᱟᱱᱟ᱾ ᱟᱨ ᱱᱤᱛᱚᱜ ᱡᱚᱢ ᱡᱚᱠᱷᱚᱡ ᱤᱧ ᱩᱫᱩᱜ ᱟᱯᱮᱭᱟ, ᱱᱚᱣᱟ ᱢᱟᱱᱮ ᱱᱚᱣᱟ ᱥᱟᱞᱟᱜ ᱪᱮᱫ ᱞᱮ ᱡᱚᱢᱟᱞᱮ, ᱠᱟᱹᱴᱤᱡ ᱚᱱᱟ ᱫᱚ ᱥᱯᱮᱥᱟᱞ ᱜᱮᱭᱟ, ᱟᱹᱰᱤ ᱟᱹᱰᱤ ᱟᱭᱢᱟ ᱫᱤᱱ ᱯᱚᱨᱮ ᱡᱚᱢ ᱦᱩᱭᱩᱜᱼᱟ ᱟᱨᱠᱤ᱾ ᱛᱚ ᱚᱱᱟᱛᱮ ᱱᱤᱛᱚᱜ ᱫᱚ ᱵᱟᱹᱧ ᱩᱫᱩᱜ ᱟᱯᱮᱭᱟ᱾ ᱟᱨ ᱟᱹᱛᱩ ᱨᱮᱱᱟᱜ ᱛᱚ ᱱᱚᱜᱼᱚᱭ ᱟᱞᱮᱭᱟᱜ ᱤᱱᱟᱹᱜ ᱢᱟᱨᱟᱝ ᱤᱭᱟᱹ ᱪᱩᱞᱦᱟᱹ ᱛᱟᱞᱮ᱾ ᱨᱟᱹᱯᱩᱫ ᱟᱠᱟᱱ ᱛᱟᱞᱮᱭᱟ, ᱟᱹᱰᱤ ᱫᱤᱱ ᱢᱟᱱᱮ ᱵᱟᱞᱮ ᱵᱮᱱᱟᱣ ᱠᱟᱫᱟᱞᱮ᱾ ᱤᱧ ᱫᱤᱫᱤ ᱫᱚ ᱨᱩᱣᱟᱹᱜ ᱠᱟᱱᱟᱭ ᱠᱟᱹᱴᱤᱡ, ᱚᱱᱟ ᱦᱚᱛᱮᱡ ᱛᱮ᱾ ᱟᱨ ᱢᱤᱫᱴᱟᱝ ᱡᱤᱱᱤᱥ ᱤᱧ ᱩᱫᱩᱜ ᱟᱯᱮ ᱠᱟᱱᱟ, ᱟᱞᱮᱨᱮᱱ ᱢᱤᱫᱴᱟᱝ ᱩᱭ ᱛᱟᱞᱮ᱾ ᱮᱫᱤ ᱟᱵᱚᱨᱮᱱ ᱠᱟᱱ ᱜᱮᱭᱟᱭ ᱥᱮ? ᱦᱩᱸᱰᱩᱜ ᱦᱚᱯᱚᱱ ᱛᱟᱞᱮ, ᱦᱩᱸᱰᱩᱜ ᱦᱚᱯᱚᱱ᱾ ᱦᱮ, ᱴᱩᱨᱩ, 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 ᱴᱩᱨᱩ᱾ ᱮᱭ᱾ ᱧᱮᱞ ᱯᱮ᱾ ᱱᱚᱜᱼᱚᱭ ᱥᱩᱠᱨᱤᱭᱟᱜ ᱢᱤᱫᱴᱟᱝ ᱱᱚᱣᱟ ᱤᱭᱟᱹ, ᱩᱱᱠᱩ ᱫᱚ ᱮᱠᱫᱚᱢ ᱮᱛᱚ ᱠᱚ ᱵᱚᱥᱚᱜᱼᱟ ᱥᱮ, ᱱᱟᱥᱮᱱᱟᱜ ᱱᱚᱝᱠᱟ ᱞᱮᱠᱚ ᱠᱷᱟᱡ ᱜᱮᱢ, ᱥᱩᱫᱷᱟᱹ ᱞᱮᱠᱚ ᱠᱷᱟᱡ ᱜᱮᱢ, ᱯᱩᱨᱟᱹ ᱟᱫᱚ ᱜᱤᱛᱤᱡ ᱠᱚ, ᱡᱟᱹᱯᱤᱫᱟᱠᱚ᱾ ᱥᱤ ᱵᱟᱹᱱᱩᱜ ᱠᱚ ᱛᱟᱭᱟ? ᱵᱟ, ᱯᱟᱪᱮᱫ ᱵᱟᱯᱮ ᱵᱟᱲᱟᱭ ᱛᱟᱦᱮᱸᱫ, ᱚᱱᱟ ᱦᱚᱛᱮᱡ ᱛᱮ ᱥᱤᱧ ᱞᱟᱹᱭ ᱠᱮᱫᱟ᱾ ᱠᱩᱴᱞᱩ ᱰᱟᱭᱞᱚᱜᱽ ᱟᱹᱧ ᱠᱟᱱᱟ, ᱢᱤᱛᱟᱹᱧ ᱠᱟᱱᱟ, "ᱟᱞᱮ ᱫᱚ ᱠᱳᱱᱳ ᱵᱟᱞᱮ ᱵᱟᱲᱟᱭᱟᱞᱮ?" ᱦᱮᱸ, ᱞᱟᱹᱭ ᱟᱞᱮ ᱠᱟᱱᱟ᱾ ᱦᱮᱭ, ᱪᱮᱫ ᱛᱟᱭ ᱧᱩᱛᱩᱢ ᱫᱤ? ᱪᱮᱫ ᱮᱢ ᱧᱩᱛᱩᱢ ᱠᱟᱫᱮᱭᱟ? ᱥᱩᱠᱨᱤ᱾ ᱥᱩᱠᱨᱤ᱾ ᱥᱩᱠᱨᱤ, ᱚᱱᱟᱛᱤᱧ ᱵᱩᱡᱮ ᱠᱟᱱᱟ᱾ ᱴᱨᱩ, ᱴᱨᱩ, ᱴᱨᱩ᱾ ᱟᱦ, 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 ᱟᱦ᱾ ᱟᱞᱮ ᱨᱮᱱ ᱦᱚᱯᱚᱱ ᱦᱚᱯᱚᱱ ᱥᱩᱠᱨᱤ ᱛᱟᱞᱮ᱾ ᱱᱩᱭ ᱥᱩᱠᱨᱤ ᱦᱟᱨᱟᱜ ᱟᱭ ᱦᱟᱸᱜ᱾ ᱟᱨ ᱞᱮ ᱟᱹᱠᱷᱨᱤᱧ ᱠᱟᱭᱟ ᱫᱟᱭᱟ ᱜᱮ᱾ ᱯᱩᱨᱟᱹ ᱢᱟᱭᱟ ᱮᱠᱫᱚᱢ ᱯᱩᱨᱟᱹ ᱡᱚᱲᱟᱜ ᱟᱞᱮ, ᱛᱟᱨᱯᱚᱨᱮ ᱤᱜᱩ ᱜᱩ ᱪᱮᱫᱟᱜ ᱫᱟᱹᱲ ᱵᱮᱨᱮᱫ ᱠᱟᱱᱟᱭ? ᱵᱟᱝ, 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 ᱜᱷᱩᱢᱩ, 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 ᱜᱷᱩᱢᱩ᱾ ᱜᱚᱡᱮᱭᱟᱠᱚ? ᱮᱱᱟ, ᱮᱱᱟ, ᱮᱱᱟ᱾ ᱜᱚᱜᱚ ᱫᱚ ᱚᱱᱟ ᱛᱮᱫᱚ ᱫᱟᱹᱲᱟᱭ, ᱦᱮᱸ, ᱩᱱᱫᱤᱱᱮ ᱡᱚᱛᱚᱱ ᱦᱟᱨᱟᱭᱮᱭᱟ ᱟᱨ ᱚᱱᱟ ᱠᱚ ᱜᱚᱡᱮᱭᱟᱠᱚ, ᱵᱟᱝ? ᱮᱱᱟ, ᱮᱱᱟ᱾ ᱫᱟᱭᱟ ᱜᱮ᱾ ᱴᱟᱴᱟ, ᱵᱟᱹᱧ ᱥᱩᱫᱷᱟᱹ ᱢᱮᱭᱟ ᱱᱤᱛᱚᱜ ᱫᱚ᱾ ᱥᱟᱨᱟᱫᱤᱱ ᱵᱟᱹᱧ ᱛᱟᱦᱮᱱᱟ, ᱦᱮᱸ᱾ ᱟᱨ ᱳᱭ ᱛᱟᱢ ᱢᱤᱫᱴᱟᱝ, ᱩᱱᱤ ᱫᱚ ᱟᱞᱮ ᱨᱮᱱ ᱫᱚ ᱵᱟᱝ ᱠᱟᱱᱟᱭ᱾ ᱚᱠᱚᱭ ᱛᱟᱠᱚ ᱨᱮᱱ ᱠᱟᱱ ᱪᱚᱭ? ᱚᱠᱚᱭ ᱛᱟᱠᱚ ᱨᱮᱱ ᱠᱟᱱᱟᱭ ᱩᱱᱤ ᱫᱚ? ᱩᱱᱤ ᱟᱞᱮ ᱨᱮᱱ᱾ ᱟᱯᱮ ᱨᱮᱱ ᱠᱟᱱᱟᱭ? ᱫᱩ ᱠᱟᱹᱴᱤᱡ ᱛᱟᱦᱞᱮ ᱱᱚᱝᱠᱟᱭᱮᱢ ᱥᱮ, ᱱᱚᱝᱠᱟᱭᱮᱢ᱾ ᱫᱩ ᱠᱟᱹᱴᱤᱡ ᱚᱱᱠᱟᱭᱮᱢ ᱫᱩ᱾ ᱫᱩᱴᱟ᱾ ᱡᱚᱢ ᱞᱮ ᱫᱩᱲᱩᱵ ᱟᱠᱟᱱᱟ᱾ ᱟᱨ ᱚᱠᱚᱭ ᱠᱟᱱᱟᱭ? ᱛᱚ, ᱡᱚᱢ ᱞᱟᱹᱜᱤᱫ ᱞᱮ᱾ ᱟᱨ ᱛᱮᱦᱮᱧᱟᱜ ᱥᱯᱮᱥᱟᱞ ᱫᱚ ᱦᱩᱭᱩᱜ ᱠᱟᱱᱟ, ᱥᱯᱮᱥᱟᱞ ᱮᱠᱫᱚᱢ᱾ ᱮᱫᱤ᱾ ᱦᱮᱸ ᱴᱟ᱾ ᱡᱚᱢ ᱢᱮ, ᱢᱟ᱾ ᱡᱚᱢ ᱢᱮ᱾ ᱡᱚᱢ ᱢᱮ, ᱡᱚᱢ ᱢᱮ, ᱡᱚᱢ ᱢᱮ᱾ ᱟᱫᱚ ᱵᱟᱨ ᱦᱚᱲᱟᱜ ᱢᱮᱱᱟᱜ ᱛᱟᱹᱞᱤᱧᱟ, ᱵᱟᱨ ᱦᱚᱲ ᱢᱤᱫ ᱴᱷᱮᱡ ᱜᱮᱞᱤᱧ ᱡᱚᱢᱟ ᱟᱹᱞᱤᱧ ᱫᱚ᱾ ᱦᱮᱸ ᱥᱮ ᱴᱟ? ᱚ, ᱱᱚᱝᱠᱟ ᱢᱮ᱾ ᱛᱚ, ᱠᱤ ᱡᱟᱹᱱᱤ? ᱢᱟ ᱡᱚᱢ ᱢᱮ᱾ ᱢᱟ᱾ ᱦᱮᱸ᱾ ᱚᱱᱮ ᱚᱱᱠᱟ ᱡᱚᱢᱟᱜ ᱵᱟᱨ ᱠᱟᱹᱴᱩᱵ ᱛᱮ ᱡᱚᱢ ᱢᱮ᱾ ᱴᱷᱤᱠ ᱜᱮᱭᱟ, ᱡᱚᱢ ᱞᱮᱜᱮ ᱞᱮ᱾ ᱮᱠᱴᱩ ᱱᱚᱣᱟ ᱠᱟᱹᱴᱤᱡ ᱵᱚᱦᱚᱜ ᱵᱟᱜᱟᱣ ᱛᱟᱢ᱾ ᱛᱚ ᱜᱟᱛᱮ ᱠᱚ, ᱡᱚᱢ ᱧᱩ ᱠᱟᱛᱮ ᱟᱫᱚ ᱱᱤᱛᱚᱜ ᱫᱚ ᱡᱟᱢᱛᱟᱲᱤᱭᱟᱹ ᱥᱮᱫ ᱞᱤᱧ ᱨᱚᱣᱱᱟ ᱠᱟᱱᱟ᱾ ᱟᱨ ᱱᱩᱭ ᱵᱟᱹᱵᱞᱩ ᱫᱟ, ᱩᱱᱤᱭᱟᱜ ᱢᱮᱫᱦᱟ ᱫᱚ ᱯᱚᱨᱮ ᱛᱤᱧ ᱩᱫᱩᱜ ᱟᱯᱮᱭᱟ, ᱱᱤᱛᱚᱜ ᱫᱚ ᱵᱟᱭᱤᱠ ᱮ ᱪᱟᱞᱟᱣ ᱮᱫᱟ᱾ ᱟᱨ ᱤᱧᱟᱹᱜ ᱯᱷᱳᱱ ᱨᱮ ᱡᱟᱥᱴ ᱠᱟᱹᱴᱤᱡ ᱪᱟᱞᱟᱝ ᱪᱟᱨᱡᱽ ᱢᱮᱱᱟᱜᱼᱟ, ᱟᱨ ᱢᱟᱱᱮ ᱟᱞᱮ ᱴᱷᱮᱱ ᱠᱟᱨᱮᱱᱴ ᱵᱟᱹᱱᱩᱜᱼᱟ, ᱢᱤᱫᱴᱮᱱ ᱪᱮᱫ ᱯᱨᱚᱵᱞᱮᱢ ᱪᱚ ᱦᱩᱭ ᱠᱟᱱᱟ, ᱟᱞᱮ ᱴᱷᱮᱱ ᱦᱚᱸ ᱵᱟᱹᱱᱩᱜᱼᱟ, ᱟᱨ ᱟᱞᱮᱭᱟᱜ ᱯᱟᱥᱮᱨ ᱟᱛᱳ ᱨᱮᱦᱚᱸ ᱵᱟᱹᱱᱩᱜᱼᱟ᱾ ᱛᱚ ᱫᱮᱠᱷᱟ ᱡᱟᱠ, ᱟᱹᱰᱤ ᱠᱟᱹᱴᱤᱡ ᱪᱟᱞᱟᱜ, ᱢᱟᱱᱮ 15% ᱜᱟᱱ ᱪᱟᱨᱡᱽ ᱢᱮᱱᱟᱜ ᱛᱤᱧᱟ᱾ ᱛᱤᱱᱟᱹᱜ ᱜᱷᱟᱹᱲᱤᱡ ᱪᱟᱞᱟᱜ ᱛᱤᱧᱟ, ᱵᱮᱝᱠ ᱤᱧ ᱪᱟᱞᱟᱜ ᱠᱟᱱᱟ ᱦᱟᱸᱜ, ᱚᱸᱰᱮ ᱦᱟᱸᱜ ᱠᱟᱹᱴᱤᱡ ᱯᱷᱳᱱ ᱦᱚᱭᱛᱳ ᱫᱚᱨᱠᱟᱨᱚᱜᱼᱟ ᱦᱟᱸᱜ ᱚᱸᱰᱮ᱾ ᱚᱱᱠᱟ ᱠᱚ ᱞᱟᱹᱭᱮᱫ ᱛᱟᱦᱮᱸ ᱢᱤᱫᱴᱟᱝ ᱫᱟᱫᱟ ᱡᱮ OTP ᱠᱚ ᱫᱚᱨᱠᱟᱨᱚᱜᱼᱟ, ᱛᱚ ᱚᱱᱟ ᱦᱚᱛᱮᱡ ᱛᱮ᱾ ᱛᱚ ᱴᱷᱤᱠ ᱜᱮᱭᱟ, ᱪᱚᱞᱚ ᱠᱚᱱᱴᱤᱱᱤᱭᱩ ᱨᱮ ᱛᱟᱦᱮᱱ ᱯᱮ, ᱫᱮᱠᱷᱤ ᱛᱤᱱᱟᱹᱜ ᱴᱟᱧ, ᱢᱟᱱᱮ ᱯᱷᱳᱱ ᱛᱤᱱ ᱜᱷᱟᱹᱲᱤᱡ ᱛᱟᱦᱮᱱ ᱠᱟᱱ ᱛᱤᱧᱟ ᱚᱱᱠᱟ ᱢᱚᱛᱚ᱾ ᱛᱚ ᱴᱷᱤᱠ ᱜᱮᱭᱟ ᱛᱟᱦᱚᱞᱮ᱾ আচ্ছা, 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 আচ্ছা। হ্যাঁ তো আসার সময় তোমাদের ঘরে চার্জ দিয়ে দেবো না আমার ফোনটা? হ্যাঁ তো, হাফ লিটার দিয়ে দাও তেল। ওই তোরা, ᱤᱧ ᱨᱮᱱ ᱦᱩᱰᱤᱧ ᱵᱤᱫᱟᱹᱞ ᱨᱮᱱ ᱜᱟᱛᱮ ᱫᱟᱫᱟ᱾ ভালো মনে হয় লাগছে না রে, কালো কালো লাগছে। দেখি। হ্যাঁ, ভালোই দেখতে লাগছে। ᱤᱧ ᱠᱷᱚᱱᱟᱜ ᱢᱤᱫ ᱫᱤᱱ ᱨᱮᱱᱮ ᱠᱟᱹᱴᱤᱡᱼᱟ, ᱥᱚᱨᱤ, ᱞᱟᱹᱴᱩᱣᱟᱭ᱾ কেন, তোমাদের গোপালপুর লাইন নেই? না, ওখানে না। তারপরে একটা বান্ধবীকে কল করেছিলাম, ওই সুমনাকে, ওদের বাড়িতেও বলছে লাইন নাই। কেন, আমার লাইন আছে। ঠিক আছে, আসার সময় তাহলে দিয়ে যাবো, হ্যাঁ, ফোনটা। 55 টাকা। ᱛᱚ ᱥᱩᱱᱩᱢ ᱯᱮᱨᱮᱡ ᱦᱩᱭᱱᱟ ᱟᱨ ᱢᱟᱭ ᱢᱮᱛᱟᱫᱤᱧ ᱛᱟᱦᱮᱸᱫ, ᱡᱟᱢᱛᱩᱲᱤ ᱞᱤᱧ ᱥᱮᱴᱮᱨ ᱟᱠᱟᱱᱟ᱾ ᱥᱮᱴᱮᱨ ᱠᱟᱛᱮ ᱚᱸᱰᱮ ᱦᱟᱸᱜ ᱴᱟᱠᱟᱧ ᱛᱩᱞᱟᱹᱣ ᱞᱟᱹᱜᱤᱫ, ᱢᱟᱱᱮ ᱡᱟᱥᱴ ᱴᱟᱠᱟᱧ ᱧᱮᱞ ᱞᱟᱹᱜᱤᱫ ᱟᱨᱠᱤ᱾ ᱚᱸᱰᱮ ᱮᱠᱴᱩ ᱯᱨᱚᱵᱞᱮᱢ, ᱵᱳᱞᱯᱩᱨ ᱨᱮᱠᱚ ᱞᱟᱹᱭ ᱠᱮᱫᱟ ᱡᱮ ᱪᱮᱫ ᱠᱟ ᱵᱞᱚᱠ ᱠᱟᱜ ᱛᱤᱧᱟᱹ ᱠᱚ, ᱚᱱᱮ ᱚᱱᱠᱟ ᱠᱤᱪᱷᱩ᱾ ᱚᱱᱟᱜᱤᱧ ᱧᱮᱞ ᱮᱫᱟ ᱡᱮ ᱴᱟᱠᱟ ᱛᱩᱞᱟᱹᱣ ᱜᱟᱱᱚᱜ ᱠᱟᱱ ᱛᱤᱧᱟᱹ ᱥᱮ ᱵᱟᱝ᱾ ᱛᱚ ᱴᱷᱤᱠ ᱜᱮᱭᱟ᱾ ᱛᱚ ᱪᱮᱫ ᱠᱚ ᱞᱟᱹᱭᱟ, ᱚᱸᱰᱮ ᱪᱮᱫ ᱠᱚᱪᱚ ᱠᱚ ᱞᱟᱹᱭ ᱵᱟᱲᱟ ᱟᱹᱫᱤᱧᱟ ᱠᱚ ᱦᱟᱲ ᱦᱩᱲ ᱡᱮ ᱯᱷᱤᱝᱜᱟᱨ ᱯᱨᱤᱱᱴ ᱛᱮᱫᱚ ᱱᱤᱛᱚᱜ ᱫᱚ ᱵᱟᱝ ᱦᱩᱭᱩᱜᱼᱟ, 20 ᱛᱟᱹᱨᱤᱠᱷ ᱯᱚᱨ ᱪᱷᱟᱲᱟ᱾ ᱟᱨ ᱱᱚᱜᱼᱚᱭ ᱛᱟᱦᱞᱮ ᱟᱞᱮᱭᱟᱜ ᱵᱮᱝᱠ᱾ ᱛᱚ ᱴᱷᱤᱠ ᱜᱮᱭᱟ, ᱵᱚᱞᱚ ᱦᱩᱭ ᱞᱮᱱ ᱜᱮ᱾ ᱛᱩᱭ ᱰᱷᱩᱠᱵᱤ? ᱵᱚᱞᱚ ᱞᱮᱱ ᱜᱤᱧ᱾ ᱤᱧᱟᱹᱜ ᱮᱴᱤᱮᱢ ᱠᱟᱨᱰ ᱦᱩᱭ ᱠᱟᱱ ᱛᱤᱧᱟᱹ, ᱱᱚᱜᱼᱚᱭ ᱛᱤᱧ ᱱᱚᱣᱟ ᱵᱷᱤᱛᱤᱨ ᱨᱮ ᱠᱟᱨᱰ ᱢᱮᱱᱟᱜᱼᱟ᱾ ᱟᱨ ᱩᱫᱩᱜ ᱟᱯᱮ ᱠᱟᱹᱱᱟᱹᱧ ᱦᱟᱯᱮ᱾ ᱟᱠᱚ ᱪᱤᱨᱟᱹ ᱦᱚᱪᱚ ᱠᱤᱫᱤᱧᱟ ᱠᱚ ᱚᱸᱰᱮ ᱜᱮ, ᱪᱮᱫ ᱱᱟᱢᱵᱟᱨ ᱠᱚ ᱢᱤᱞᱟᱹᱣ ᱦᱚᱪᱚ ᱠᱤᱫᱤᱧᱟ᱾ ᱱᱚᱜᱼᱚᱭ ᱛᱤᱧ ᱮᱴᱤᱮᱢ ᱠᱟᱨᱰ᱾ ᱵᱟᱝ ᱪᱤᱠᱟᱹ᱾ ᱧᱮᱞᱚᱜ ᱠᱟᱱᱟ ᱵᱷᱟᱜᱮ? ᱱᱚᱜᱼᱚᱭ ᱛᱤᱧ ᱮᱴᱤᱮᱢ ᱠᱟᱨᱰ᱾ ᱟᱨ ᱯᱤᱱ ᱱᱚᱢᱵᱚᱨ ᱫᱚ ᱵᱟᱹᱧ ᱞᱟᱹᱭ ᱟᱯᱮᱭᱟ, ᱵᱟᱭ ᱪᱟᱱᱥ ᱡᱩᱫᱤ ᱴᱟᱠᱟ ᱠᱚᱯᱮ ᱦᱟᱛᱟᱣ ᱛᱤᱧᱟ᱾ ᱤᱧᱟᱹᱜ ᱤᱪᱪᱷᱟᱹ ᱢᱚᱛᱚ ᱦᱮᱡ ᱮᱱᱟ᱾ ᱚᱱᱟ ᱫᱚ ᱪᱮᱫ ᱵᱟᱹᱱᱩᱜᱼᱟ᱾ ᱱᱚᱜᱼᱚᱭ ᱮᱭᱴᱩᱠᱩ ᱠᱚ ᱮᱢᱟᱫᱤᱧᱟ ᱠᱚ, ᱚᱱᱟ ᱠᱚ ᱫᱚᱦᱚ ᱠᱟᱜ ᱦᱩᱭᱩᱜᱼᱟ᱾ ᱟᱨ ᱱᱚᱜᱼᱚᱭ ᱛᱤᱧ ᱠᱷᱟᱯ᱾ আর যদি আমাদের ওখানে কিছু নেই মনে হয়, কিছু করতে হবে, আর কিছু করতে হবে না, না? ᱛᱚ ᱴᱷᱤᱠ ᱜᱮᱭᱟ, ᱦᱩᱭᱮᱱ ᱛᱤᱧᱟ᱾ ᱛᱚ ᱡᱚᱛᱚ ᱠᱤᱪᱷᱩ ᱠᱟᱹᱢᱤ ᱦᱩᱭᱱᱟ, ᱟᱨ ᱱᱩᱭ ᱩᱱᱟᱹᱜ ᱠᱚᱥᱴᱚ ᱠᱟᱛᱮᱧ ᱟᱹᱜᱩ ᱠᱟᱫᱮᱭᱟ, ᱛᱚ ᱟᱫᱚ ᱡᱚᱢ ᱞᱟᱹᱜᱤᱫ ᱮ, ᱚᱱᱟᱛᱤᱧ ᱡᱚᱢ ᱦᱚᱪᱚᱭ ᱞᱟᱹᱜᱤᱫ ᱤᱧ, ᱟᱨ ᱚᱸᱰᱮ ᱫᱚᱠᱟᱱ ᱨᱤᱧ ᱡᱚᱢᱟ, ᱚᱱᱮ ᱚᱸᱰᱮ᱾ ᱛᱚ ᱴᱷᱤᱠ ᱜᱮᱭᱟ, ᱱᱚᱜᱼᱚᱭ ᱛᱚᱨᱟ ᱫᱚᱠᱟᱱ᱾ কি খাবি বল? কি? না রে, আমার পেটটা একদম পুরো ইয়ে হয়ে আছে। বল, আমি অফার দিচ্ছি। সিঙ্গাড়া খাবি? সিঙ্গাড়া একটা। কি যা, ইয়ে, কি বলে ওই যা, কালো জাম না সাদা? সাদা একটা, কালো জাম একটা। ᱴᱷᱤᱠ ᱟᱪᱷᱮ, ᱮᱢᱚᱱ ᱵᱷᱟᱵᱮ ᱵᱚᱥ᱾ ᱚᱱᱟ ᱠᱚᱫᱚ ᱵᱟᱝ ᱡᱚᱢ ᱥᱟᱱᱟᱧ ᱠᱟᱱᱟ, ᱠᱤᱱᱛᱩ ᱚᱱᱟ ᱠᱚᱫᱚ ᱡᱚᱢ ᱥᱟᱱᱟᱧ ᱠᱟᱱᱟ ᱫᱚᱢᱮ, ᱚᱱᱟ ᱠᱚ ᱫᱚᱢᱮ ᱡᱚᱢᱤᱧ ᱠᱩᱥᱤᱭᱟᱹᱧ, ᱚᱱᱮ ᱚᱱᱟ ᱚᱱᱴᱟᱜ ᱢᱤᱥᱴᱤ᱾ ᱠᱤᱱᱛᱩ ᱤᱧ ᱫᱚ ᱵᱟᱹᱧ ᱡᱚᱢᱟ, ᱠᱟᱨᱚᱱ ᱟᱹᱰᱤ ᱡᱳᱨ ᱞᱟᱡ ᱵᱤ ᱜᱮ ᱢᱮᱱᱟᱜ ᱛᱤᱧᱟᱹ᱾ কালো জাম একটা দাও, আর ওই সাদা মিষ্টি একটা দাও। এক জায়গাতে। না, আমার ভালো লাগছে না। ছোট ᱪᱷᱳᱴᱳ ᱵᱳᱛᱚᱞ ᱦᱚᱸ ᱵᱟᱹᱱᱩᱜᱼᱟ ᱥᱯᱨᱟᱭᱤᱴ? ঠিক আছে, দিয়ে দাও। পাইপ দেবো? ᱦᱮᱸ, ᱴᱷᱤᱠ ᱟᱪᱷᱮ᱾ ᱟᱹᱞᱤᱧ ᱫᱚ ᱚᱱᱟᱧ ᱦᱟᱛᱟᱣ ᱠᱮᱫᱟ, ᱱᱚᱜᱼᱚᱭ ᱥᱯᱨᱟᱭᱤᱴ᱾ ᱟᱹᱰᱤ ᱡᱳᱨ ᱪᱮᱫᱠᱟ ᱪᱚᱧ ᱟᱹᱭᱠᱟᱹᱣ ᱮᱫᱟ, ᱪᱮᱫᱠᱟ ᱪᱚᱧ ᱟᱹᱭᱠᱟᱹᱣ ᱮᱫᱟ, ᱟᱹᱰᱤ ᱡᱳᱨ ᱛᱚᱣᱟᱧ ᱧᱩ ᱠᱟᱫᱟ ᱚᱱᱟ ᱦᱚᱛᱮᱡ ᱛᱮ᱾ ᱛᱚ ᱴᱷᱤᱠ ᱜᱮᱭᱟ᱾ তাকা একটু, ভালো লাগছে তোকে? কি? বাবা। ᱱᱚᱰᱮ ᱯᱩᱨᱟᱹ ᱪᱮᱧᱡᱽ ᱪᱟᱵᱟ ᱟᱠᱟᱱᱟ, ᱢᱟᱱᱮ 3-4 ᱢᱟᱥ ᱵᱟᱹᱧ ᱦᱮᱡ ᱠᱟᱱᱟ, ᱚᱱᱟᱛᱮ ᱜᱟᱹᱰᱤ ᱠᱚ ᱪᱮᱧᱡᱽ ᱜᱤᱧ ᱧᱮᱞ ᱮᱫᱟ᱾ ᱟᱹᱰᱤ ᱠᱟᱹᱴᱤᱡ ᱠᱟᱹᱴᱤᱡ ᱨᱮᱱᱟᱜ ᱥᱨᱤᱛᱤ ᱱᱚᱰᱮ ᱢᱮᱱᱟᱜ ᱛᱤᱧᱟᱹ᱾ ᱡᱟᱢᱛᱟᱲᱟ ᱨᱮ ᱴᱤᱭᱩᱥᱚᱱ ᱠᱚᱧ ᱯᱟᱲᱦᱟᱜ ᱛᱟᱦᱮᱸᱜ ᱤᱧ, ᱢᱟᱱᱮ ᱦᱤᱡᱩᱜ ᱛᱟᱦᱮᱸᱜ ᱤᱧ ᱥᱟᱭᱠᱮᱞ ᱛᱮ ᱩᱱ ᱥᱟᱺᱜᱤᱧ ᱠᱷᱚᱱᱟᱜ᱾ ᱛᱚ ᱴᱷᱤᱠ ᱜᱮᱭᱟ, ᱛᱟᱦᱚᱞᱮ ᱟᱹᱞᱤᱧ ᱫᱚ ᱡᱚᱢ ᱠᱟᱛᱮ ᱚᱲᱟᱜ ᱞᱤᱧ ᱪᱟᱞᱟᱜ ᱞᱟᱹᱜᱤᱫ, ᱪᱟᱨᱡᱽ ᱚᱱᱟ ᱥᱟᱴ ᱰᱟᱣᱩᱱ ᱠᱟᱱ ᱛᱤᱧᱟᱹ, ᱚᱱᱟ ᱦᱚᱛᱮᱡ ᱛᱮ ᱯᱚᱨᱮ ᱛᱮ ᱧᱟᱯᱟᱢ ᱦᱩᱭᱩᱜᱼᱟ᱾ ᱟᱹᱞᱤᱧ ᱫᱚ ᱧᱩ ᱞᱮᱜᱮ ᱞᱤᱧ, ᱡᱚᱢ ᱞᱮᱜᱮ ᱞᱤᱧ᱾ ᱛᱚ ᱜᱟᱛᱮ ᱠᱚ, ᱱᱤᱛᱚᱜ ᱫᱚ ᱟᱫᱚ ᱡᱚᱛᱚ ᱠᱤᱪᱷᱩ ᱠᱟᱹᱢᱤ ᱯᱩᱨᱟᱹᱣ ᱛᱟᱹᱞᱤᱧᱟ, ᱟᱨ ᱤᱧ ᱡᱟᱦᱟᱸ ᱯᱚᱭᱥᱟᱧ